ᱫᱤᱞᱞᱤ ᱯᱟᱧᱡᱟᱵᱽ ᱡᱤᱛᱠᱟᱹᱨ ᱛᱟᱭᱚᱢ ᱡᱟᱛᱤᱭᱚ ᱨᱟᱡᱽᱱᱤᱛᱤ ᱨᱮ ᱟᱯ ᱯᱟᱨᱴᱤᱭᱟᱜ ᱫᱟᱲᱮ ᱵᱟᱹᱭ ᱵᱟᱹᱭ ᱛᱮ ᱵᱟᱹᱲᱛᱤ ᱪᱟᱞᱟᱜ ᱠᱟᱱᱟ᱾ ᱪᱮᱫᱟᱜ ᱥᱮ ᱟᱯ ᱯᱟᱨᱴᱤ ᱱᱤᱛᱚᱜ ᱜᱩᱡᱽᱨᱟᱴ ᱨᱮᱭᱟᱜ ᱵᱤᱫᱷᱟᱱ ᱥᱚᱵᱷᱟ ᱵᱟᱪᱷᱱᱟᱣ ᱥᱟᱶᱛᱮ ᱱᱚᱨᱛᱷ ᱤᱥᱴ ᱨᱮᱭᱟᱜ ᱠᱚᱨᱯᱳᱨᱮᱥᱚᱱ ᱵᱟᱪᱷᱱᱟᱣ ᱠᱚᱨᱮ ᱦᱚᱸ ᱫᱟᱣ ᱠᱚ ᱦᱟᱛᱟᱣ ᱮᱫᱟ᱾ ᱴᱷᱤᱠ ᱚᱱᱠᱟ ᱜᱮ ᱟᱯ ᱯᱟᱨᱴᱤ ᱱᱤᱛᱚᱜ ᱟᱥᱟᱢ ᱨᱮᱭᱟᱜ ᱜᱩᱣᱟᱦᱟᱴᱤ ᱠᱚᱨᱯᱳᱨᱮᱥᱚᱱ ᱵᱟᱪᱷᱱᱟᱣ ᱨᱮᱦᱚᱸ ᱫᱟᱣ ᱠᱚ ᱦᱟᱛᱟᱣ ᱮᱫᱟ 40 ᱜᱚᱴᱟᱝ ᱥᱤᱴ ᱨᱮ᱾ ᱫᱤᱞᱞᱤ ᱟᱨ ᱯᱟᱧᱡᱟᱵᱽ ᱯᱚᱱᱚᱛ ᱡᱤᱛᱠᱟᱹᱨ ᱛᱟᱭᱚᱢ ᱟᱢ ᱟᱫᱢᱤ ᱯᱟᱨᱴᱤᱭᱟᱜ ᱱᱚᱡᱚᱨ ᱱᱚᱨᱛᱷ ᱤᱥᱴ ᱨᱮᱭᱟᱜ ᱯᱚᱱᱚᱛ ᱠᱚᱨᱮ᱾ 2022 ᱨᱮᱭᱟᱜ ᱵᱤᱫᱷᱟᱱ ᱥᱚᱵᱷᱟ ᱵᱟᱪᱷᱱᱟᱣ ᱛᱟᱞᱟᱛᱮ ᱯᱟᱧᱡᱟᱵᱽ ᱯᱚᱱᱚᱛ ᱡᱤᱛᱠᱟᱹᱨ ᱛᱟᱭᱚᱢ ᱟᱢ ᱟᱫᱢᱤ ᱯᱟᱨᱴᱤ ᱡᱟᱛᱤᱭᱚ ᱨᱟᱡᱽᱱᱤᱛᱤ ᱨᱮᱦᱚᱸ ᱢᱤᱫ ᱢᱟᱨᱟᱝ ᱨᱩᱯᱮ ᱦᱟᱛᱟᱣ ᱟᱠᱟᱫᱟ᱾ ᱟᱨ ᱚᱱᱟ ᱞᱮᱠᱟᱛᱮ ᱟᱢ ᱟᱫᱢᱤ ᱯᱟᱨᱴᱤ ᱱᱤᱛᱚᱜ ᱫᱤᱥᱚᱢ ᱨᱮᱭᱟᱜ ᱥᱟᱱᱟᱢ ᱜᱚᱴᱟᱝ ᱯᱚᱱᱚᱛ ᱠᱚᱨᱮ ᱵᱟᱹᱭ ᱵᱟᱹᱭ ᱛᱮ ᱟᱭᱟᱜ ᱫᱟᱲᱮᱭ ᱵᱟᱹᱲᱛᱤ ᱤᱫᱤᱭᱮᱫᱟ᱾ ᱴᱷᱤᱠ ᱚᱱᱠᱟ ᱜᱮ ᱱᱚᱣᱟ ᱥᱮᱨᱢᱟ ᱨᱮᱭᱟᱜ ᱢᱩᱪᱟᱹᱫ ᱥᱮᱫ ᱜᱮ ᱜᱩᱡᱽᱨᱟᱴ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮᱦᱚᱸ ᱟᱢ ᱟᱫᱢᱤ ᱯᱟᱨᱴᱤ ᱢᱚᱭᱫᱟᱱ ᱨᱮ ᱟᱬᱜᱚᱱ ᱠᱟᱱᱟ᱾ ᱟᱨ ᱚᱱᱟ ᱞᱮᱠᱟᱛᱮ ᱜᱩᱡᱽᱨᱟᱴ ᱯᱚᱱᱚᱛ ᱨᱮ ᱛᱤᱨᱟᱝᱜᱟ ᱭᱟᱛᱨᱟ ᱛᱟᱞᱟᱛᱮ ᱟᱭᱟᱜ ᱯᱨᱚᱪᱟᱨ ᱠᱟᱹᱢᱤ ᱦᱚᱨᱟ ᱦᱚᱸᱭ ᱮᱛᱚᱦᱚᱵ ᱠᱮᱫᱟ᱾ ᱛᱚᱵᱮ ᱚᱱᱟ ᱥᱟᱢᱩᱝ ᱫᱚ ᱵᱟᱝ, ᱱᱚᱨᱛᱷ ᱤᱥᱴ ᱨᱮᱭᱟᱜ ᱥᱴᱮᱴ ᱠᱚᱨᱮ ᱦᱚᱸ ᱱᱚᱡᱚᱨᱮ ᱫᱚᱦᱚ ᱟᱠᱟᱫᱟ ᱟᱢ ᱟᱫᱢᱤ ᱯᱟᱨᱴᱤ᱾ ᱟᱨ ᱚᱱᱟ ᱴᱟᱨᱜᱮᱴ ᱯᱩᱨᱟᱹᱣ ᱞᱟᱹᱜᱤᱫ ᱛᱮᱜᱮ ᱜᱩᱣᱟᱦᱟᱴᱤ ᱨᱮᱭᱟᱜ ᱯᱳᱨᱚ ᱱᱤᱜᱚᱢ ᱵᱟᱪᱷᱱᱟᱣ ᱨᱮᱦᱚᱸ ᱟᱢ ᱟᱫᱢᱤ ᱯᱟᱨᱴᱤ ᱵᱟᱪᱷᱱᱟᱣ ᱨᱮ ᱫᱟᱣ ᱮ ᱦᱟᱛᱟᱣ ᱮᱫᱟ᱾ ᱛᱚᱵᱮ ᱵᱟᱰᱟᱭ ᱛᱮᱭᱟᱜ ᱠᱟᱛᱷᱟ, ᱜᱩᱣᱟᱦᱟᱴᱤ ᱯᱳᱨᱚ ᱠᱚᱨᱯᱳᱨᱮᱥᱚᱱ ᱨᱮ ᱥᱤᱴ ᱨᱮᱭᱟᱜ ᱞᱮᱠᱷᱟ ᱫᱚ 60 ᱜᱚᱴᱟᱝ, ᱟᱨ ᱚᱱᱟ ᱢᱩᱫᱽᱨᱮ ᱟᱢ ᱟᱫᱢᱤ ᱯᱟᱨᱴᱤ ᱟᱡᱨᱮᱱ ᱠᱮᱱᱰᱤᱰᱮᱴ ᱮ ᱮᱢ ᱠᱚᱣᱟ 40 ᱜᱚᱴᱟᱝ ᱥᱤᱴ ᱨᱮ᱾ ᱟᱯ ᱱᱮᱛᱟ ᱢᱚᱦᱮᱥ ᱡᱳᱥᱤᱭᱟᱜ ᱢᱮᱱ, ᱜᱩᱣᱟᱦᱟᱴᱤ ᱨᱮᱭᱟᱜ 40 ᱜᱚᱴᱟᱝ ᱥᱤᱴ ᱨᱮᱜᱮ ᱟᱢ ᱟᱫᱢᱤ ᱨᱮᱱ ᱠᱮᱱᱰᱤᱰᱮᱴ ᱠᱚ ᱡᱤᱛᱠᱟᱹᱨᱚᱜᱼᱟ ᱢᱮᱱᱛᱮ ᱟᱥ ᱮ ᱫᱚᱦᱚ ᱟᱠᱟᱫᱟ᱾ ᱥᱟᱶᱛᱮ ᱱᱚᱣᱟ ᱦᱚᱸᱭ ᱢᱮᱱ ᱟᱠᱟᱫᱟ, ᱜᱩᱣᱟᱦᱟᱴᱤ ᱨᱮᱱ ᱢᱟᱹᱱᱢᱤ ᱫᱚ ᱠᱚᱝᱜᱨᱮᱥ ᱟᱨ ᱵᱤᱡᱮᱯᱤ ᱟᱹᱰᱤ ᱟᱭᱢᱟ ᱫᱤᱱ ᱠᱷᱚᱱ ᱠᱚ ᱧᱮᱞ ᱟᱹᱜᱩᱭᱮᱫ ᱠᱚᱣᱟ, ᱢᱮᱱᱠᱷᱟᱱ ᱠᱟᱹᱢᱤ ᱫᱚ ᱢᱤᱫᱴᱟᱝ ᱦᱚᱸ ᱵᱟᱝ ᱠᱚ ᱠᱟᱹᱢᱤ ᱟᱠᱟᱫᱟ᱾ ᱚᱱᱟᱛᱮ ᱜᱩᱣᱟᱦᱟᱴᱤ ᱨᱮᱱ ᱢᱟᱹᱱᱢᱤ ᱴᱷᱮᱱ ᱟᱢ ᱟᱫᱢᱤ ᱯᱟᱨᱴᱤᱭᱟᱜ ᱟᱨᱫᱟᱥ, ᱢᱤᱫ ᱫᱷᱟᱣ ᱟᱢ ᱟᱫᱢᱤ ᱯᱟᱨᱴᱤ ᱦᱚᱸ ᱜᱩᱣᱟᱦᱟᱴᱤ ᱠᱚᱨᱯᱳᱨᱮᱥᱚᱱ ᱨᱮ ᱫᱟᱣ ᱠᱚ ᱧᱟᱢ ᱞᱮᱠᱷᱟᱱ ᱫᱤᱞᱞᱤ ᱞᱮᱠᱟᱜᱮ ᱥᱟᱱᱟᱢ ᱥᱩᱵᱤᱫᱷᱟ ᱜᱩᱣᱟᱦᱟᱴᱤ ᱯᱳᱣᱨᱚᱥᱚᱵᱷᱟ ᱨᱮᱱ ᱢᱟᱹᱱᱢᱤ ᱦᱚᱸᱠᱚ ᱧᱟᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾